ᱯᱚᱨᱮᱨ ᱠᱚᱨᱟᱣ ᱡᱚᱛᱚ ᱦᱚᱲ ᱞᱟᱭᱤᱱᱚᱜ ᱯᱮ ᱥᱮ᱾ ᱚᱱᱟ ᱚᱱᱠᱟᱱᱟᱜ ᱤᱭᱟᱹ ᱨᱮᱜᱮ, ᱥᱩᱛᱟᱹᱢ ᱥᱩᱛᱨᱤ ᱨᱮᱜᱮ᱾ ᱦᱳᱭ, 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 ᱦᱳᱭ᱾ ᱚᱱᱟ ᱤᱭᱟᱹ ᱞᱮᱠᱟ ᱵᱚᱱ ᱵᱮᱱᱟᱣ ᱞᱮᱠᱷᱟᱡ᱾ ᱦᱮᱸ, ᱚᱱᱟ ᱠᱷᱟᱡ ᱮᱢᱚᱱ ᱥᱩᱱᱫᱚᱨ ᱵᱟᱛᱟᱨ ᱠᱚᱜᱼᱟ᱾ ᱯᱮᱭᱟ ᱡᱩᱫᱤ ᱱᱚᱝᱠᱟ ᱠᱟᱛᱮ ᱵᱮᱲᱟ ᱠᱷᱟᱡ, ᱵᱚᱦᱚᱜ ᱴᱷᱮᱡ ᱢᱤᱫᱴᱟᱝ ᱟᱨ ᱱᱚᱰᱮ ᱟᱨ ᱛᱟᱞᱟ ᱨᱮ ᱢᱤᱫᱴᱟᱝ᱾ ᱟᱹᱰᱤ ᱡᱩᱛ ᱧᱮᱞ ᱧᱟᱢ ᱠᱚᱜᱼᱟ᱾ ᱩᱱᱟᱹᱜ ᱜᱟᱱ ᱦᱚᱸ ᱵᱟᱵᱚᱱ ᱡᱩᱛ ᱠᱟᱫᱟ ᱥᱮ, ᱡᱮ ᱱᱚᱣᱟ ᱠᱚ ᱟᱹᱜᱩ ᱟᱠᱟᱫ ᱛᱟᱵᱚᱱᱟ᱾ ᱪᱚᱴ ᱨᱮ ᱮᱛᱚ ᱥᱩᱱᱫᱚᱨ ᱧᱮᱞ ᱠᱚᱜᱼᱟ᱾ ᱚᱱᱟ ᱧᱮᱞᱚᱜᱼᱟ᱾ ᱦᱤᱨᱞᱟᱹ ᱢᱟᱨᱟᱝ ᱵᱩᱨᱩ᱾ ᱦᱤᱨᱞᱟᱹ᱾ ᱦᱤᱨᱞᱟᱹ ᱢᱟᱨᱟᱝ ᱵᱩᱨᱩ᱾ ᱦᱤᱨᱞᱟᱹ᱾